TRMS Santali welfare YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱢᱤᱫᱴᱮᱱ ᱱᱟᱣᱟ ᱵᱷᱤᱰᱤᱭᱳ ᱛᱮ ᱥᱮᱴᱮᱨ ᱟᱠᱟᱱᱟ᱾ ᱵᱤᱥᱚᱭ ᱫᱚ ᱦᱩᱭᱩᱜ ᱠᱟᱱᱟ ᱨᱮᱥᱚᱱ ᱠᱟᱨᱰ ᱨᱮᱱᱟᱜ ᱟᱯᱰᱮᱴ ᱱᱤᱭᱩᱡᱽ, ᱡᱟᱦᱟᱸ 2025 ᱥᱟᱞ ᱨᱮ ᱡᱟᱦᱟᱸ ᱞᱟᱹᱜᱩᱜ ᱠᱟᱱᱟ, ᱚᱱᱟ ᱫᱚ ᱦᱩᱭᱩᱜ ᱠᱟᱱᱟ ᱨᱮᱥᱚᱱ ᱠᱟᱨᱰ ᱥᱟᱞᱟᱜ ᱟᱫᱷᱟᱨ ᱞᱤᱝᱠ ᱥᱮ ᱢᱳᱵᱟᱭᱤᱞ ᱱᱚᱢᱵᱚᱨ ᱞᱤᱝᱠ ᱫᱚ ᱵᱟᱫᱽᱫᱷᱚᱛᱟᱢᱩᱞᱚᱠ ᱠᱟᱱᱟ᱾ ᱥᱟᱱᱟᱢ ᱠᱚᱜᱮ ᱢᱳᱵᱟᱭᱤᱞ ᱱᱚᱢᱵᱚᱨ ᱟᱨ ᱟᱫᱷᱟᱨ ᱞᱤᱝᱠ ᱫᱚ ᱨᱮᱥᱚᱱ ᱠᱟᱨᱰ ᱥᱟᱞᱟᱜ ᱵᱚᱱ ᱠᱚᱨᱟᱣ ᱢᱟ, ᱵᱟᱝᱠᱷᱟᱱ ᱫᱚ 2025 ᱨᱮᱱᱟᱜ 1 ᱡᱟᱱᱩᱣᱟᱨᱤ ᱠᱷᱚᱱ ᱨᱮᱥᱚᱱ ᱨᱮ ᱥᱮ ᱨᱮᱥᱚᱱ ᱧᱟᱢ ᱨᱮ ᱚᱥᱩᱵᱤᱫᱷᱟ ᱦᱩᱭᱩᱜᱼᱟ᱾ ᱱᱚᱣᱟ ᱫᱚ ᱯᱩᱨᱟᱹᱯᱩᱨᱤ ᱥᱚᱨᱠᱟᱨᱤ ᱜᱟᱭᱤᱰᱞᱟᱭᱤᱱ ᱠᱚ ᱮᱢ ᱠᱟᱫᱟ ᱡᱮ ᱡᱟᱦᱟᱸᱭ ᱠᱚ ᱮᱠᱷᱚᱱᱳ ᱯᱚᱨᱡᱚᱱᱛᱚ ᱟᱹᱣᱨᱤ ᱯᱮ ᱠᱚᱨᱟᱣ ᱛᱟᱵᱚᱱᱟ, ᱞᱚᱜᱚᱱ ᱢᱟᱪᱷᱟ ᱠᱚᱨᱟᱣ ᱛᱟᱵᱚᱱ ᱯᱮ᱾ ᱟᱨ ᱱᱚᱣᱟ ᱠᱚᱨᱟᱣ ᱞᱟᱹᱜᱤᱫ ᱡᱟᱦᱟᱸ ᱨᱮᱯᱮ ᱡᱳᱜᱟᱡᱳᱜᱟ, ᱚᱱᱟ ᱫᱚ ᱦᱩᱭᱩᱜ ᱠᱟᱱᱟ ᱚᱱᱞᱟᱭᱤᱱ ᱥᱮᱱᱴᱟᱨ ᱠᱤᱝᱵᱟ BSK centre ᱠᱤᱝᱵᱟ ᱯᱷᱩᱰ ᱥᱟᱯᱞᱟᱭ ᱚᱯᱷᱤᱥ᱾ ᱟᱨ ᱵᱟᱝ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮ ᱞᱤᱝᱠ ᱮᱢ ᱛᱟᱦᱮᱱᱟ, ᱚᱸᱰᱮ ᱠᱷᱚᱱ ᱦᱚᱸ ᱥᱚᱨᱟᱥᱚᱨᱤ ᱟᱫᱷᱟᱨ ᱞᱤᱝᱠ ᱥᱮ ᱢᱳᱵᱟᱭᱤᱞ ᱞᱤᱝᱠ ᱯᱮ ᱠᱚᱨᱟᱣ ᱫᱟᱲᱮᱭᱟᱜᱼᱟ ᱨᱮᱥᱚᱱ ᱠᱟᱨᱰ ᱥᱟᱞᱟᱜ᱾ ᱢᱟ ᱮᱱᱠᱷᱟᱱ ᱱᱚᱣᱟ ᱵᱷᱤᱰᱤᱭᱳ ᱨᱮ ᱯᱩᱨᱟᱹᱯᱩᱨᱤ ᱥᱴᱮᱯ ᱤᱧ ᱫᱮᱠᱷᱟᱣ ᱠᱟᱫᱟ, ᱥᱟᱶᱛᱮ